ᱡᱟᱦᱟᱸ ᱛᱤᱱᱟᱹᱜ ᱯᱮ ᱠᱟᱹᱢᱤ ᱠᱟᱱ ᱛᱟᱵᱚᱱᱟ ᱟᱵᱚ ᱥᱟᱱᱛᱟᱲ ᱤᱱᱰᱟᱥᱴᱨᱤ ᱨᱮ, ᱟᱯᱮ ᱱᱚᱣᱟ ᱟᱵᱚ ᱟᱹᱫᱤᱵᱟᱹᱥᱤ ᱵᱟᱝ ᱟᱵᱚ ᱥᱟᱶᱛᱟ ᱵᱟᱵᱚᱫ ᱛᱮ ᱟᱯᱮ ᱪᱮᱫ ᱦᱟᱸᱜ ᱯᱨᱩᱯᱷ ᱥᱟᱱᱟᱭᱮᱫ ᱯᱮᱭᱟ? ᱪᱮᱫ ᱡᱮ ᱟᱵᱚ ᱥᱟᱱᱛᱟᱲ ᱤᱱᱰᱟᱥᱴᱨᱤ ᱫᱚ ᱮᱠᱮᱱ ᱪᱷᱟᱹᱲᱤ ᱠᱚ ᱢᱮᱱᱟᱜ ᱠᱚᱣᱟ, ᱡᱮ ᱮᱠᱮᱱ ᱢᱟᱱᱮ ᱵᱟᱹᱲᱤᱡ ᱵᱟᱹᱲᱤᱡ ᱮᱠᱴᱚᱨ ᱠᱚ ᱢᱮᱱᱟᱜ ᱠᱚᱣᱟ, ᱪᱮ ᱵᱟᱹᱲᱤᱡ ᱵᱟᱹᱲᱤᱡ ᱥᱤᱝᱜᱟᱨ ᱠᱚ ᱢᱮᱱᱟᱜ ᱠᱚᱣᱟ? ᱪᱮᱫ ᱯᱨᱩᱯᱷ ᱥᱟᱱᱟᱭᱮᱫ ᱯᱮ ᱛᱟᱵᱚᱱᱟ ᱟᱯᱮ? ᱠᱟᱛᱷᱟ ᱨᱮᱠᱚ ᱞᱟᱹᱭᱟ, ᱥᱟᱱᱛᱟᱲ ᱫᱷᱚᱨᱚᱢ ᱜᱮ ᱱᱚᱝᱠᱟᱱᱟ, ᱥᱟᱱᱛᱟᱲ ᱡᱟᱹᱛᱤ ᱜᱮ ᱱᱚᱝᱠᱟᱱᱟ, ᱟᱨ ᱥᱟᱱᱛᱟᱲ ᱦᱚᱲ ᱜᱮᱠᱚ ᱱᱚᱝᱠᱟᱱᱟ᱾ ᱩᱱᱠᱩ ᱫᱚ ᱛᱤᱥ ᱦᱚᱸ ᱵᱟᱠᱚ ᱥᱩᱫᱷᱨᱟᱹᱜᱼᱟ ᱛᱟᱵᱚᱱ, ᱛᱤᱥ ᱦᱚᱸ ᱵᱟᱝᱟ᱾ ᱦᱮᱞᱳ ᱜᱟᱛᱮ ᱯᱩᱞᱤᱥ, ᱥᱟᱱᱟᱢ ᱠᱚ ᱡᱚᱦᱟᱨ᱾ ᱟᱨ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱡᱚᱛᱚ ᱥᱚᱸᱜᱮ ᱛᱮ ᱛᱟᱵᱚᱱ ᱦᱟᱸᱜ ᱤᱧ ᱜᱮ ᱥᱩᱨᱮᱥ ᱥᱚᱨᱮᱱ᱾ ᱟᱨ ᱛᱟᱵᱚᱱ ᱤᱧ ᱡᱟᱦᱟᱱᱟᱜ ᱠᱤᱪᱷᱩ ᱞᱟᱹᱭ ᱢᱟᱲᱟᱝ ᱨᱮ ᱛᱟᱵᱚᱱ ᱦᱟᱸᱜ ᱱᱚᱣᱟ ᱠᱞᱤᱯ ᱠᱚ ᱱᱟᱥᱮ ᱧᱮᱞ ᱧᱚᱜ ᱯᱮ ᱛᱟᱵᱚᱱ, ᱛᱟᱨᱯᱚᱨᱮ ᱴᱷᱤᱠᱟᱹᱭ ᱯᱮ ᱤᱧ ᱛᱮᱦᱮᱧ ᱚᱠᱟ ᱵᱤᱥᱚᱭ ᱛᱮᱧ ᱪᱟᱞᱟᱜ ᱠᱟᱱᱟ ᱛᱟᱵᱚᱱ᱾ ᱢᱟ ᱛᱟᱵᱚᱱ ᱱᱚᱣᱟ ᱵᱷᱤᱰᱤᱭᱳ ᱠᱟᱹᱡ ᱧᱮᱞ ᱧᱚᱜ ᱯᱮ᱾ ᱱᱩᱭ ᱠᱩᱲᱤ ᱜᱤᱫᱽᱨᱟᱹ ᱟᱨᱦᱚᱸ ᱢᱤᱫ ᱴᱷᱮᱱᱮ ᱡᱟᱶᱟᱭᱚᱜᱼᱟ᱾ ᱛᱮᱦᱮᱧ ᱤᱧ ᱫᱚ ᱱᱚᱣᱟᱧ ᱢᱮᱱ ᱦᱚᱴᱚ ᱠᱟᱜ ᱠᱟᱱᱟ, ᱛᱮᱦᱮᱧ ᱱᱩᱭ ᱜᱤᱫᱽᱨᱟᱹ ᱠᱩᱲᱤ ᱜᱤᱫᱽᱨᱟᱹ ᱱᱚᱣᱟ ᱟᱵᱚ ᱢᱚᱬᱮ ᱦᱚᱲ ᱥᱟᱢᱟᱝ ᱨᱮ ᱢᱤᱫᱴᱮᱱ ᱥᱟᱠᱚᱢᱮ ᱮᱢᱚᱜᱼᱟ, ᱟᱨᱦᱚᱸ ᱱᱚᱝᱠᱟ ᱜᱮ ᱠᱟᱹᱢᱤᱭᱟ᱾ ᱫᱮᱞᱟ ᱵᱚᱱ ᱩᱴᱷᱟᱹᱣ᱾ ᱵᱟᱱᱟᱨ ᱢᱟᱹᱡᱷᱤᱧ ᱢᱮᱛᱟ ᱠᱤᱱᱟ, ᱱᱚᱜᱼᱚ ᱱᱚᱝᱠᱟ ᱱᱟᱜ ᱵᱚᱱ ᱵᱤᱪᱟᱹᱨ ᱠᱮᱭᱟ, ᱛᱟᱭᱚᱢ ᱛᱮ ᱤᱧ ᱦᱚᱸ ᱟᱞᱚᱭ ᱦᱚᱭᱨᱟᱱᱤᱧ ᱢᱟ, ᱟᱨ ᱟᱡ ᱦᱚᱸ ᱵᱟᱹᱧ ᱦᱚᱭᱨᱟᱱᱮᱭᱟ, ᱟᱡ ᱦᱚᱸ ᱟᱡ ᱞᱮᱠᱟᱭ ᱛᱟᱦᱮᱱᱟ, ᱤᱧ ᱦᱚᱸ ᱤᱧ ᱞᱮᱠᱟ᱾ ᱟᱨ ᱵᱟᱠᱷᱟᱱ ᱱᱚᱝᱠᱟ ᱛᱟᱭᱚᱢ ᱛᱮ ᱦᱚᱭᱨᱟᱱ ᱦᱩᱭᱩᱜ ᱠᱷᱟᱱ, ᱡᱟᱦᱟᱸ ᱡᱤᱱᱤᱥ ᱱᱟᱜ ᱵᱚᱱ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱭᱟ, ᱟᱡ ᱦᱚᱸ ᱟᱞᱚᱭ ᱦᱚᱭᱨᱟᱱᱤᱧᱟ᱾ ᱱᱤᱭᱟᱹ ᱜᱮ ᱠᱟᱛᱷᱟ ᱛᱟᱦᱮᱸ ᱠᱟᱱᱟ᱾ ᱧᱮᱞ ᱠᱮᱫ ᱯᱮ ᱛᱟᱵᱚᱱ᱾ ᱛᱚ ᱱᱚᱰᱮ ᱜᱮ ᱢᱤᱫᱴᱟᱝ ᱡᱤᱱᱤᱥ ᱢᱮᱱ ᱥᱟᱱᱟᱧ ᱠᱟᱱᱟ ᱛᱟᱵᱚᱱ, ᱡᱟᱦᱟᱸ ᱛᱤᱱᱟᱹᱜ ᱟᱵᱚ ᱥᱟᱱᱛᱟᱲ ᱤᱱᱰᱟᱥᱴᱨᱤ ᱨᱮ ᱠᱟᱹᱢᱤ ᱠᱟᱱᱟ ᱠᱚ, ᱢᱟᱨᱟᱝ ᱢᱟᱨᱟᱝ ᱦᱤᱨᱳ ᱦᱤᱨᱳᱭᱤᱱ ᱠᱚ, ᱦᱮᱸ, ᱟᱨ ᱩᱱᱠᱩ ᱡᱩᱫᱤ ᱱᱚᱣᱟ ᱠᱚ ᱠᱟᱹᱢᱤᱭᱟᱠᱚ, ᱱᱚᱝᱠᱟ ᱠᱟᱹᱢᱤᱭᱟᱠᱚ, ᱮᱱᱠᱷᱟᱱ ᱫᱚ ᱟᱵᱚᱨᱮᱱ ᱡᱟᱦᱟᱸ ᱢᱮᱱᱟᱜ ᱠᱚᱣᱟ ᱦᱟᱸᱜ, ᱡᱮ ᱟᱵᱚ ᱥᱟᱶᱛᱟ ᱨᱮᱱ ᱦᱟᱸᱜ ᱡᱟᱦᱟᱸ ᱯᱚᱨᱚ ᱯᱤᱲᱦᱤ ᱢᱮᱱᱟᱜ ᱠᱚᱣᱟ ᱦᱟᱸᱜ, ᱟᱵᱚᱨᱮᱱ ᱦᱩᱰᱤᱧ ᱠᱚ ᱟᱨ ᱵᱟᱝ ᱟᱵᱚ ᱥᱩᱛᱩᱜ ᱛᱮ ᱡᱟᱦᱟᱸ ᱛᱤᱱᱟᱹᱜ ᱢᱮᱱᱟᱜ ᱠᱚᱣᱟ ᱦᱟᱸᱜ, ᱮᱱᱠᱷᱟᱱ ᱩᱱᱠᱩ ᱱᱚᱣᱟ ᱪᱮᱫ ᱧᱮᱞ ᱠᱟᱛᱮ ᱪᱮᱫ ᱠᱚ ᱪᱮᱫᱚᱜ ᱛᱟᱵᱚᱱ ᱞᱟᱹᱭ ᱯᱮ, ᱟᱯᱮ ᱜᱮ ᱞᱟᱹᱭ ᱯᱮ ᱢᱟ ᱠᱚᱢᱮᱱᱴ ᱨᱮ, ᱦᱮᱸ᱾ ᱟᱨ ᱤᱧ ᱫᱚ ᱱᱚᱰᱮ ᱫᱚ ᱚᱠᱚᱭᱟᱜ ᱦᱚᱸ ᱢᱟᱱᱮ ᱛᱩᱞᱟᱹ ᱢᱟᱢᱞᱟ ᱫᱚ ᱵᱟᱹᱧ ᱦᱮᱡ ᱟᱠᱟᱱᱟ, ᱵᱟᱴ ᱢᱟᱱᱮ ᱤᱧ ᱟᱹᱰᱤ ᱜᱟᱱᱤᱧ ᱧᱮᱞ ᱠᱮᱜᱼᱟ ᱛᱟᱵᱚᱱ, ᱟᱨ ᱟᱯᱮ ᱦᱚᱸ ᱟᱹᱰᱤ ᱜᱟᱱ ᱯᱮ ᱧᱮᱞᱮᱫ ᱛᱟᱵᱚᱱ, ᱟᱨ ᱵᱟᱴ ᱪᱮᱫᱟᱜ ᱥᱮ ᱤᱧ ᱫᱚ ᱱᱚᱣᱟ ᱪᱤᱠᱟᱹᱧ ᱢᱮᱢᱮᱱ ᱠᱟᱱ ᱛᱟᱵᱚᱱ, ᱡᱮ ᱱᱚᱣᱟ ᱠᱚ ᱟᱵᱚ ᱥᱚᱝᱥᱟᱨ ᱨᱮ ᱟᱞᱚ ᱦᱩᱭᱩᱜ ᱢᱟ ᱛᱟᱵᱚᱱ, ᱪᱮᱫ ᱞᱮᱠᱟ ᱨᱮ ᱟᱵᱚ ᱱᱟᱯᱟᱭ ᱛᱟᱦᱮᱱᱟᱵᱚ, ᱵᱷᱟᱹᱜᱤ ᱛᱟᱦᱮᱱᱟᱵᱚ, ᱦᱮᱸ, ᱟᱨ ᱪᱮᱫ ᱞᱮᱠᱟ ᱨᱮ ᱟᱵᱚᱣᱟᱜ ᱥᱚᱝᱥᱟᱨ ᱢᱟᱲᱟᱝ ᱥᱮᱫ ᱤᱫᱤᱭᱟᱵᱚ, ᱰᱮᱵᱷᱞᱚᱯ ᱟᱵᱚ, ᱤᱧ ᱫᱚ ᱚᱱᱟ ᱠᱷᱟᱹᱛᱤᱨ ᱜᱮ ᱱᱚᱣᱟ ᱠᱟᱛᱷᱟ ᱫᱚᱧ ᱢᱮᱱᱮᱫ ᱛᱟᱵᱚᱱ᱾ ᱟᱨ ᱡᱩᱫᱤ ᱟᱵᱚ ᱱᱚᱝᱠᱟ ᱡᱚᱛᱚ ᱜᱮ ᱱᱚᱝᱠᱟ ᱟᱵᱚ, ᱦᱮᱸ, ᱮᱱᱠᱷᱟᱱ ᱫᱚ ᱪᱮᱫ ᱞᱮᱠᱟ ᱨᱮ ᱟᱵᱚ ᱢᱟᱲᱟᱝ ᱥᱮᱫ ᱞᱟᱦᱟ ᱫᱟᱲᱮᱭᱟᱜᱼᱟ ᱵᱚ? ᱟᱨ ᱟᱵᱚ ᱢᱟ ᱟᱵᱚ ᱜᱮ ᱴᱷᱤᱠ ᱵᱟᱹᱱᱩᱜ ᱵᱚᱱᱟ, ᱟᱵᱚᱣᱟᱜ ᱪᱮᱨᱚ ᱢᱚᱱᱚ ᱜᱮ ᱴᱷᱤᱠ ᱵᱟᱹᱱᱩᱜᱼᱟ, ᱮᱱᱠᱷᱟᱱ ᱟᱵᱚ ᱪᱮᱫ ᱞᱮᱠᱟ ᱨᱮᱵᱚ ᱟᱵᱚ ᱵᱚ ᱞᱟᱹᱲᱦᱟᱹᱭᱟ ᱮᱴᱟᱜ ᱦᱚᱲ ᱥᱟᱞᱟᱜ? ᱦᱮᱞᱟ, ᱡᱟᱦᱟᱸ ᱞᱮᱠᱟ ᱠᱤᱪᱷᱩ ᱫᱤᱱ ᱢᱟᱲᱟᱝ ᱨᱮᱯᱮ ᱧᱮᱞ ᱞᱮᱫᱮᱭᱟ ᱯᱚᱨᱟᱭᱱᱤ ᱦᱚᱸ, ᱟᱨ ᱯᱚᱨᱟᱭᱱᱤ ᱯᱚᱨᱮ ᱯᱮ ᱧᱮᱞ ᱠᱮᱫᱮᱭᱟ ᱞᱚᱵᱟ ᱦᱟᱸᱥᱫᱟ ᱦᱚᱸ, ᱞᱚᱵᱟ ᱦᱟᱸᱥᱫᱟ ᱯᱚᱨᱮ ᱟᱨ ᱯᱮ ᱧᱮᱞ ᱠᱮᱫᱮᱭᱟ ᱱᱤᱛᱚᱜ ᱦᱟᱸᱜ ᱱᱤᱨᱢᱚᱞᱟ᱾ ᱚᱱᱟ ᱥᱟᱶ ᱥᱟᱶᱛᱮ ᱟᱨ ᱯᱮ ᱧᱮᱞ ᱞᱮᱫᱮ ᱛᱟᱵᱚᱱ ᱤᱭᱟᱹ ᱦᱟᱸᱜ, ᱪᱤᱞᱤ? ᱥᱤᱝᱦᱩ ᱢᱟᱨᱰᱤ᱾ ᱛᱟᱵᱚᱱ ᱱᱩᱠᱩ ᱢᱟ ᱢᱤᱫᱴᱟᱝ ᱢᱟᱨᱟᱝ ᱢᱟᱨᱟᱝ ᱱᱟᱢᱤ ᱫᱟᱢᱤ ᱦᱚᱲ ᱠᱟᱱᱟ ᱠᱚ ᱛᱟᱵᱚᱱ ᱦᱟᱸᱜ᱾ ᱱᱟᱢᱤ ᱫᱟᱢᱤ ᱢᱟᱱᱮ ᱯᱩᱭᱥᱟᱹ ᱴᱟᱠᱟ ᱨᱮᱫᱚ ᱵᱟᱝ ᱨᱮᱦᱚᱸ, ᱵᱟ ᱧᱩᱛᱩᱢ ᱛᱮ ᱡᱟᱦᱟᱸ ᱱᱟᱢᱤ ᱫᱟᱢᱤ ᱟᱠᱚ ᱦᱟᱸᱜ᱾ ᱛᱟᱵᱚᱱ ᱱᱩᱠᱩ ᱡᱩᱫᱤ ᱱᱚᱝᱠᱟᱜ ᱠᱟᱱᱟ ᱠᱚ, ᱮᱱᱠᱷᱟᱱ ᱟᱵᱚᱨᱮᱱ ᱛᱚ ᱡᱟᱦᱟᱸ ᱠᱚ ᱪᱟᱞᱟᱜ ᱠᱟᱱᱟ ᱱᱤᱛᱚᱜ ᱟᱵᱚᱨᱮᱱ ᱦᱟᱸᱜ ᱱᱟᱣᱟ ᱱᱟᱣᱟ ᱯᱤᱲᱦᱤ ᱠᱚ ᱦᱟᱸᱜ ᱤᱱᱰᱟᱥᱴᱨᱤ ᱨᱮ, ᱮᱱᱠᱷᱟᱱ ᱩᱱᱠᱩ ᱪᱮᱫ ᱠᱚ ᱪᱮᱫᱚᱜᱼᱟ? ᱩᱱᱠᱩ ᱦᱚᱸ ᱪᱮᱫᱚᱜᱼᱟ ᱠᱚ ᱡᱮ ᱵᱟᱝ, ᱟᱞᱮ ᱦᱚᱸ ᱢᱤᱫᱴᱟᱝ ᱞᱮ ᱦᱮᱡ ᱟᱠᱟᱱᱟ ᱤᱱᱰᱟᱥᱴᱨᱤ ᱨᱮ, ᱟᱞᱮ ᱦᱚᱸ ᱱᱚᱣᱟ ᱵᱷᱩᱞ ᱞᱮ ᱠᱟᱹᱢᱤᱭᱟ, ᱮᱱᱠᱷᱟᱱ ᱫᱚ ᱟᱞᱮ ᱞᱮ ᱯᱷᱮᱢᱚᱥᱚᱜᱼᱟ᱾ ᱚᱱᱠᱟ ᱫᱚ ᱵᱟᱝ ᱛᱟᱵᱚᱱ᱾ ᱟᱨ ᱡᱩᱫᱤ ᱟᱯᱮ ᱡᱩᱫᱤ ᱱᱚᱝᱠᱟ ᱯᱮ ᱠᱟᱹᱢᱤᱭᱟ, ᱮᱱᱠᱷᱟᱱ ᱟᱞᱮ ᱪᱮᱫ ᱞᱮ ᱪᱮᱫᱚᱜᱼᱟ, ᱞᱟᱹᱭ ᱯᱮ ᱟᱯᱮ ᱢᱟ? ᱟᱨ ᱟᱞᱮ ᱫᱚ, ᱤᱧ ᱫᱚ ᱛᱮᱦᱮᱧ ᱫᱚ ᱱᱚᱣᱟ ᱤᱧᱟᱹᱜ ᱫᱚ ᱛᱮᱦᱮᱧ ᱫᱚ ᱱᱚᱣᱟ ᱢᱤᱫᱴᱟᱝ ᱤᱧᱟᱹᱜ ᱨᱤᱡᱤᱱ ᱫᱚ ᱡᱮ ᱵᱟᱝ, ᱤᱧ ᱫᱚ ᱱᱚᱣᱟ ᱡᱮ ᱱᱚᱣᱟ ᱢᱮᱢᱮᱱ ᱥᱟᱱᱟᱧ ᱠᱟᱱᱟ ᱛᱟᱵᱚᱱ᱾ ᱧᱮᱞ ᱯᱮ, ᱱᱚᱣᱟ ᱡᱟᱦᱟᱸ ᱜᱷᱚᱴᱚᱱᱟ ᱜᱷᱚᱴᱟᱜ ᱠᱟᱱᱟ ᱛᱟᱵᱚᱱ, ᱟᱵᱚ ᱡᱟᱹᱥᱛᱤ ᱠᱟᱭᱛᱮ ᱟᱵᱚ ᱳᱰᱤᱥᱟ ᱵᱟᱝ ᱢᱚᱭᱩᱨᱵᱷᱚᱸᱡᱽ ᱨᱮᱜᱮ, ᱢᱚᱭᱩᱨᱵᱷᱚᱸᱡᱽ, ᱡᱟᱹᱥᱛᱤ ᱢᱟ ᱢᱚᱭᱩᱨᱵᱷᱚᱸᱡᱽ ᱨᱮᱜᱮ ᱛᱟᱵᱚᱱ ᱱᱚᱣᱟ ᱜᱷᱚᱴᱚᱱᱟ ᱜᱷᱚᱴᱟᱜ ᱠᱟᱱᱟ᱾ ᱪᱮᱫᱟᱜ ᱥᱮ ᱟᱵᱚᱨᱮᱱ ᱥᱤᱝᱜᱚᱨ ᱠᱚ ᱟᱨ ᱵᱟᱝ ᱮᱠᱴᱚᱨ ᱠᱚ ᱡᱟᱹᱥᱛᱤ ᱠᱟᱛᱮ ᱫᱚ ᱦᱟᱸᱜ ᱟᱵᱚ ᱢᱚᱭᱩᱨᱵᱷᱚᱸᱡᱽ ᱨᱮᱜᱮ ᱢᱮᱱᱟᱜ ᱠᱚ ᱛᱟᱵᱚᱱᱟ, ᱦᱮᱸ ᱞᱟ? ᱟᱫᱚ ᱤᱧ ᱢᱮᱛᱟᱢ ᱱᱤᱭᱟᱹ ᱠᱟᱛᱷᱟᱧ ᱢᱮᱱᱟ ᱛᱟᱵᱚᱱ, ᱟᱵᱚ ᱡᱩᱫᱤ ᱱᱚᱝᱠᱟ ᱠᱟᱹᱢᱤᱭᱟᱵᱚ, ᱟᱵᱚ ᱡᱟᱦᱟᱸ ᱛᱤᱱᱟᱹᱜ ᱢᱮᱱᱟᱜ ᱠᱚᱣᱟ ᱨᱳᱥᱴ ᱵᱟᱞᱟ ᱠᱚ, ᱩᱱᱠᱩ ᱦᱚᱸ ᱨᱳᱥᱴ ᱯᱮ ᱜᱮᱭᱟ ᱠᱚ᱾ ᱟᱨ ᱡᱟᱦᱟᱸ ᱛᱤᱱᱟᱹᱜ ᱟᱵᱚᱨᱮᱱ ᱥᱟᱶᱛᱟ ᱨᱮ ᱢᱮᱱᱟᱜ ᱠᱚᱣᱟ ᱛᱟᱵᱚᱱ ᱢᱟᱨᱟᱝ ᱢᱟᱨᱟᱝ ᱢᱟᱪᱮᱫ ᱜᱚᱢᱠᱮ ᱠᱚ, ᱟᱨ ᱩᱱᱠᱩ ᱠᱚ ᱨᱚᱲ ᱟᱯᱮ ᱜᱮᱭᱟ᱾ ᱟᱨ ᱵᱟᱝ ᱡᱟᱦᱟᱸ ᱛᱤᱱᱟᱹᱜ ᱢᱮᱱᱟᱜ ᱠᱚ ᱛᱟᱵᱚᱱᱟ ᱟᱵᱚ ᱥᱟᱶᱛᱟ ᱨᱮ ᱦᱟᱸᱜ ᱫᱤᱥᱚᱢ ᱯᱟᱨᱜᱟᱱᱟ, ᱱᱩᱠᱩ ᱠᱚ ᱫᱩᱲᱩᱵ ᱯᱮᱭᱟ ᱛᱟᱵᱚᱱ ᱱᱚᱣᱟ ᱠᱟᱛᱷᱟ ᱫᱚ᱾ ᱟᱫᱚ ᱤᱧ ᱫᱚ ᱱᱚᱣᱟ ᱫᱚ ᱵᱟᱹᱧ ᱢᱮᱱᱟ ᱡᱮ ᱤᱧ ᱫᱚ ᱚᱠᱚᱭᱟᱜ ᱛᱩᱞᱟᱹ ᱢᱟᱢᱞᱟ ᱵᱟᱝᱟ ᱪᱮ ᱱᱩᱭ ᱛᱮᱦᱮᱧ ᱱᱚᱣᱟ ᱱᱤᱨᱢᱚᱞᱟ ᱫᱮᱭ ᱵᱷᱩᱞ ᱟᱠᱟᱫᱼᱟ ᱟᱨ ᱱᱩᱭᱤᱧ ᱢᱮᱛᱟᱭᱟ, ᱚᱱᱟ ᱦᱚᱸ ᱵᱟᱝᱟ᱾ ᱛᱚ ᱤᱧ ᱫᱚ ᱱᱚᱣᱟ ᱫᱚ ᱡᱚᱛᱚ ᱠᱷᱮᱛᱨᱮ ᱜᱤᱧ ᱢᱮᱱᱟ ᱡᱮ ᱵᱟᱝ ᱱᱚᱣᱟ ᱠᱮᱥ ᱟᱵᱚᱣᱟᱜ ᱥᱟᱶᱛᱟ ᱨᱮ ᱟᱞᱚ ᱦᱩᱭᱩᱜ ᱢᱟ, ᱦᱮᱸ ᱞᱟ? ᱟᱨ ᱡᱟᱹᱥᱛᱤ ᱫᱚ ᱵᱟᱹᱧ ᱢᱮᱱᱟ ᱤᱧ ᱫᱚ᱾ ᱥᱤᱝᱜᱚᱨ ᱟᱨ ᱵᱟᱝ ᱩᱱᱟᱹᱜ ᱢᱟᱨᱟᱝ ᱧᱩᱛᱩᱢᱟᱱ ᱥᱤᱝᱜᱚᱨ ᱡᱩᱫᱤ ᱟᱵᱚ ᱥᱚᱢᱟᱡᱽ ᱨᱮ ᱱᱚᱝᱠᱟ ᱠᱟᱹᱢᱤᱭᱟᱠᱚ, ᱮᱱᱠᱷᱟᱱ ᱟᱵᱚ ᱧᱮᱞ ᱠᱟᱛᱮ ᱟᱨ ᱯᱚᱨᱚᱵᱽ ᱯᱤᱲᱦᱤ ᱛᱟᱵᱚᱱ ᱪᱮᱫ ᱠᱚ ᱪᱤᱠᱟᱹᱭᱟ, ᱟᱯᱮ ᱞᱟᱹᱭ ᱯᱮ ᱢᱟ᱾ ᱟᱨ ᱵᱟᱝ ᱱᱤᱨᱢᱚᱞᱟ ᱫᱤᱫᱤ, ᱤᱧ ᱦᱚᱸ ᱟᱹᱵᱤᱱᱟᱜ ᱵᱷᱤᱰᱤᱭᱳ ᱟᱹᱰᱤ ᱡᱳᱨᱤᱧ ᱠᱩᱥᱤᱭᱟᱜ ᱛᱟᱵᱚᱱᱟ, ᱦᱮᱸ ᱞᱟ? ᱟᱹᱰᱤ ᱡᱳᱨᱤᱧ ᱠᱩᱥᱤᱭᱟᱜ ᱥᱟᱶ ᱥᱟᱶᱛᱮ ᱡᱩᱫᱤ ᱟᱹᱵᱤᱱ ᱜᱮ ᱡᱩᱫᱤ ᱱᱚᱝᱠᱟ ᱵᱤᱱ ᱠᱟᱹᱢᱤᱭᱟ, ᱟᱨ ᱡᱟᱦᱟᱸ ᱛᱤᱱᱟᱹᱜ ᱦᱩᱭᱮᱱ, ᱟᱹᱵᱤᱱ ᱵᱤᱱ ᱦᱩᱭᱮᱱ, ᱵᱟᱝ ᱥᱤᱝᱦᱩ ᱢᱟᱨᱰᱤ ᱦᱩᱭᱮᱱ, ᱵᱟᱝ ᱞᱚᱵᱟ ᱦᱟᱸᱥᱫᱟ ᱦᱩᱭᱮᱱ, ᱟᱨ ᱵᱟᱝ ᱡᱟᱦᱟᱸ ᱯᱚᱨᱟᱭᱱᱤ ᱥᱚᱨᱮᱱ ᱦᱩᱭᱮᱱ, ᱢᱟᱱᱮ ᱟᱯᱮ ᱠᱚ ᱡᱩᱫᱤ ᱱᱚᱣᱟ ᱜᱮᱯᱮ ᱠᱟᱹᱢᱤ ᱠᱮᱭᱟ, ᱟᱵᱚ ᱥᱟᱶᱛᱟ, ᱟᱵᱚ ᱢᱟᱱᱮ ᱥᱟᱱᱛᱟᱲ ᱥᱚᱢᱟᱡᱽ ᱨᱮ ᱪᱮᱫ ᱟᱯᱮ ᱠᱷᱩᱫ ᱵᱮᱥ ᱯᱮ ᱵᱩᱡᱷᱟᱹᱣ ᱠᱮᱭᱟ? ᱦᱚᱸ ᱛᱟᱵᱚᱱ, ᱟᱯᱮ ᱫᱚ ᱵᱮᱥ ᱜᱮᱯᱮ ᱵᱩᱡᱷᱟᱹᱣᱟ, ᱪᱮᱫᱟᱜ ᱥᱮ ᱟᱯᱮ ᱫᱚᱯᱮ ᱢᱟᱨᱟᱝ ᱵᱚᱦᱚᱜ ᱟᱱ ᱦᱚᱲ ᱠᱟᱱᱟ, ᱦᱮᱸ ᱞᱟ? ᱟᱨ ᱟᱞᱮ ᱫᱚ ᱵᱮᱥ ᱵᱟᱞᱮ ᱵᱩᱡᱷᱟᱹᱣᱟ, ᱪᱮᱫᱟᱜ ᱥᱮ ᱢᱟᱱᱮ ᱟᱯᱮ ᱫᱚᱯᱮ ᱟᱵᱚᱨᱮᱱ ᱦᱚᱲ ᱠᱟᱱᱟ᱾ ᱢᱟᱱᱮ ᱟᱵᱚᱨᱮᱱ, ᱢᱟᱱᱮ ᱪᱮᱫ ᱞᱮᱠᱟ ᱨᱮ ᱟᱵᱚ ᱥᱟᱱᱛᱟᱲ ᱥᱚᱢᱟᱡᱽ ᱵᱟᱵᱚ ᱵᱩᱰᱟᱹᱣ ᱛᱟᱵᱚᱱᱟ, ᱟᱞᱮ ᱫᱚ ᱚᱱᱟ ᱜᱮᱞᱮ ᱪᱮᱥᱴᱟᱭᱟ᱾ ᱟᱨ ᱟᱯᱮ ᱫᱚ ᱱᱚᱣᱟ ᱫᱚ ᱪᱮᱫ ᱯᱷᱟᱨᱟᱠ ᱵᱟᱭ ᱯᱟᱲᱟᱣ ᱯᱮᱭᱟ, ᱟᱞᱮ ᱫᱚ ᱚᱱᱟ ᱵᱮᱥ ᱴᱷᱤᱠ ᱜᱮᱞᱮ ᱵᱟᱲᱟᱭᱟ᱾ ᱪᱮᱫᱟᱜ ᱥᱮ ᱟᱯᱮ ᱫᱚ ᱢᱤᱫᱴᱟᱝ ᱢᱟᱨᱟᱝ ᱱᱟᱢᱤ ᱫᱟᱢᱤ ᱦᱚᱲ ᱠᱟᱱᱟ ᱯᱮ, ᱟᱨ ᱟᱯᱮ ᱫᱚ ᱟᱯᱮ ᱵᱤᱥᱚᱭ ᱛᱮ ᱡᱟᱦᱟᱸᱭ ᱢᱤᱫ ᱵᱟᱨ ᱯᱚᱫᱮ ᱢᱮᱱ ᱨᱮᱦᱚᱸ ᱟᱯᱮ ᱫᱚ ᱪᱮᱫ ᱦᱚᱸ ᱯᱷᱟᱨᱟᱠ ᱵᱟᱭ ᱯᱟᱲᱟᱣ ᱯᱮᱭᱟ᱾ ᱟᱨ ᱱᱚᱣᱟ ᱵᱷᱤᱰᱤᱭᱳ ᱟᱯᱮ ᱴᱷᱮᱱ ᱥᱮᱴᱮᱨᱚᱜᱼᱟ ᱪᱮ ᱵᱟᱝ, ᱤᱧ ᱫᱚ ᱚᱱᱟ ᱦᱚᱸ ᱵᱟᱹᱧ ᱵᱟᱲᱟᱭᱟ ᱛᱟᱵᱚᱱ, ᱦᱮᱸ ᱞᱟ? ᱟᱨ ᱡᱟᱦᱟᱸ ᱱᱤᱛᱚᱜ ᱟᱵᱚ ᱧᱮᱞᱮᱫ ᱵᱚᱱ ᱦᱟᱸᱜ ᱱᱤᱨᱢᱚᱞᱟ ᱥᱚᱨᱮᱱ ᱫᱤᱫᱤ ᱛᱟᱹᱠᱤᱱ ᱦᱟᱸᱜ ᱥᱟᱹᱨᱤ ᱜᱮ ᱢᱟᱱᱮ ᱠᱤᱱ ᱰᱤᱵᱷᱳᱨᱥ ᱠᱮᱜᱼᱟ᱾ ᱥᱟᱹᱨᱤᱜᱮ ᱪᱮᱫ ᱱᱚᱣᱟ ᱫᱚ ᱦᱟᱸᱜ ᱤᱧ ᱫᱚ ᱚᱱᱟ ᱪᱚ ᱵᱟᱹᱧ ᱢᱮᱱᱟ ᱡᱮ ᱵᱟᱝ ᱱᱩᱠᱤᱱ ᱪᱮᱫ ᱪᱤᱠᱟᱹ ᱠᱤᱱ ᱰᱤᱵᱷᱳᱨᱥ ᱠᱮᱜᱼᱟ ᱛᱟᱵᱚᱱ, ᱤᱧ ᱫᱚ ᱚᱱᱟ ᱫᱚ ᱦᱟᱸᱜ ᱪᱮᱫ ᱛᱩᱞᱟᱹ ᱢᱟᱢᱞᱟ ᱛᱟᱵᱚᱱ ᱵᱟᱹᱧ ᱛᱩᱞᱟᱹ ᱢᱟᱢᱞᱟᱭᱟ, ᱪᱮᱫᱟᱜ ᱥᱮ ᱤᱧ ᱫᱚ ᱦᱟᱸᱜ ᱚᱸᱰᱮ ᱛᱟᱵᱚᱱ ᱵᱟᱹᱧ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱜᱮ ᱦᱟᱸᱜ ᱤᱧ ᱵᱷᱤᱰᱤᱭᱳᱧ ᱧᱮᱞ ᱟᱠᱟᱫ ᱛᱟᱵᱚᱱ ᱦᱟᱸᱜ, ᱡᱟᱦᱟᱸ ᱛᱤᱱᱟᱹᱜ ᱜᱮ ᱵᱷᱤᱰᱤᱭᱳ ᱦᱟᱸᱜ ᱛᱟᱵᱚᱱ ᱵᱷᱟᱭᱨᱟᱞ ᱟᱠᱟᱱᱟ, ᱤᱧ ᱫᱚ ᱚᱱᱟ ᱵᱷᱤᱰᱤᱭᱳ ᱠᱚᱜᱮ ᱦᱟᱸᱜ ᱤᱧ ᱠᱟᱞᱮᱠᱥᱚᱱ ᱟᱠᱟᱫ, ᱪᱮᱫᱟᱜ ᱥᱮ ᱤᱧ ᱫᱚ ᱱᱚᱣᱟ ᱵᱷᱤᱰᱤᱭᱳ ᱚᱱᱟ ᱪᱤᱠᱟᱹᱧ ᱵᱮᱱᱟᱣᱮᱫ ᱛᱟᱵᱚᱱ ᱦᱟᱸᱜ, ᱤᱧ ᱡᱟᱦᱟᱸ ᱛᱤᱱᱟᱹᱜ ᱱᱤᱨᱢᱚᱞᱟ ᱥᱚᱨᱮᱱ ᱫᱤᱫᱤ ᱠᱩᱥᱤᱭᱟᱭ ᱠᱟᱹᱱᱟᱹᱧ, ᱟᱨ ᱩᱱᱠᱤᱱᱟᱜ ᱡᱚ ᱠᱩᱥᱤ ᱛᱮᱦᱮᱧ ᱤᱧ ᱱᱚᱣᱟ ᱵᱷᱤᱰᱤᱭᱳ ᱢᱟᱫᱽᱫᱷᱚᱢ ᱛᱮᱧ ᱯᱨᱚᱠᱟᱥᱮᱫ ᱛᱟᱵᱚᱱ ᱦᱮᱞᱟ᱾ ᱢᱟᱱᱮ ᱡᱟᱦᱟᱸᱭ ᱡᱟᱹᱥᱛᱤ ᱦᱚᱲᱮᱢ ᱡᱟᱹᱥᱛᱤᱢ ᱯᱟᱹᱛᱭᱟᱹᱣ ᱛᱟᱵᱚᱱ, ᱡᱟᱦᱟᱸᱭ ᱡᱟᱹᱥᱛᱤ ᱦᱚᱲᱮᱢ ᱛᱩᱞᱤᱭᱟ, ᱩᱱᱤ ᱫᱚ ᱛᱟᱵᱚᱱ ᱞᱟᱥᱴ ᱨᱮ ᱱᱚᱝᱠᱟ ᱜᱮ ᱦᱩᱭᱩᱜᱼᱟ᱾ ᱟᱨ ᱛᱟᱵᱚᱱ ᱪᱮᱫ ᱪᱤᱠᱟᱹ ᱠᱤᱱ ᱦᱟᱸᱜ ᱠᱤᱱ, ᱪᱮᱫ ᱪᱤᱠᱟᱹ ᱠᱤᱱ ᱥᱟᱠᱟᱢ ᱠᱤᱱ ᱚᱲᱮᱡ ᱠᱮᱫ ᱛᱟᱵᱚᱱ, ᱚᱱᱟ ᱢᱟ ᱵᱟᱹᱧ ᱵᱟᱲᱟᱭᱟ ᱤᱧ ᱢᱟ᱾ ᱟᱨ ᱱᱚᱣᱟ ᱨᱮ ᱨᱤᱡᱤᱱ ᱪᱮᱫ ᱠᱟᱱᱟ ᱛᱟᱵᱚᱱ, ᱚᱱᱟ ᱦᱚᱸ ᱱᱤᱛ ᱫᱷᱟᱹᱨᱤᱡ ᱛᱮ ᱵᱟᱹᱧ ᱵᱟᱲᱟᱭᱟ᱾ ᱵᱟᱴ ᱠᱤᱱᱛᱩ ᱡᱟᱦᱟᱸ ᱛᱤᱱᱟᱹᱜ ᱤᱧ ᱵᱟᱲᱟᱭ ᱛᱟᱦᱮᱱ ᱛᱟᱵᱚᱱ, ᱞᱟᱹᱭ ᱟᱠᱚ ᱡᱮ ᱵᱟᱝᱟ ᱱᱤᱨᱢᱚᱞᱟ ᱫᱟᱹᱭ ᱛᱟᱹᱠᱤᱱ ᱫᱚ ᱦᱟᱸᱜ ᱟᱨ ᱢᱤᱫᱴᱟᱝ ᱠᱚᱲᱟ ᱥᱟᱞᱟᱜ ᱪᱮ ᱟᱨ ᱵᱟᱝ ᱪᱤᱞᱤ ᱚᱱᱠᱟ ᱱᱟᱢᱤ ᱫᱟᱢᱤ ᱦᱚᱲ ᱥᱟᱞᱟᱜ ᱜᱮ ᱦᱟᱸᱜ ᱮ ᱫᱟᱬᱟᱱ ᱠᱟᱱᱟ ᱮᱱᱛᱮ ᱞᱟᱹᱭ ᱟᱠᱚ ᱦᱟᱸᱜ ᱠᱟᱛᱷᱟ ᱛᱟᱨᱮ, ᱤᱧ ᱟᱸᱡᱚᱢ ᱵᱟᱲᱟ ᱠᱮᱫᱟᱹᱧ ᱟᱹᱰᱤ ᱫᱷᱟᱣ᱾ ᱛᱚ ᱱᱚᱣᱟ ᱠᱟᱛᱷᱟ ᱥᱟᱹᱨᱤ ᱠᱟᱱᱟ ᱪᱮ ᱵᱟᱝᱟ ᱵᱟᱹᱧ ᱵᱟᱲᱟᱭᱟ ᱛᱟᱵᱚᱱ ᱦᱟᱸᱜ, ᱟᱨ ᱡᱟᱦᱟᱸ ᱛᱤᱱᱟᱹᱜ ᱤᱧ ᱵᱟᱲᱟᱭ ᱠᱮᱫ ᱛᱟᱵᱚᱱ ᱦᱟᱸᱜ, ᱡᱮ ᱵᱟᱝᱟ ᱡᱮ ᱱᱤᱨᱢᱚᱞᱟ ᱥᱚᱨᱮᱱ ᱫᱟᱹᱭ ᱛᱟᱹᱠᱤᱱ ᱫᱚ ᱦᱟᱸᱜ ᱟᱹᱠᱤᱱᱟᱜ ᱥᱟᱠᱟᱢ ᱠᱤᱱ ᱚᱲᱮᱡ ᱠᱮᱜᱼᱟ ᱛᱟᱵᱚᱱ ᱦᱮᱞᱟ᱾ ᱛᱚ ᱟᱯᱮ ᱪᱮᱫ ᱯᱮ ᱢᱮᱱᱟ ᱛᱟᱵᱚᱱ, ᱥᱮ ᱱᱚᱣᱟ ᱠᱟᱛᱷᱟ ᱥᱟᱹᱨᱤ ᱜᱮ ᱦᱩᱭ ᱠᱚᱜᱼᱟ ᱡᱮ ᱵᱟᱝᱟ ᱡᱮ ᱱᱤᱨᱢᱚᱞᱟ ᱥᱚᱨᱮᱱ ᱫᱟᱹᱭ ᱛᱟᱹᱠᱤᱱ ᱫᱚ ᱟᱹᱰᱤ ᱠᱤᱱ ᱵᱟᱡᱮ ᱠᱩᱲᱤ ᱠᱟᱱᱟ? ᱡᱮ ᱱᱩᱠᱤᱱ ᱟᱵᱚ ᱥᱟᱱᱛᱟᱲ ᱤᱱᱰᱟᱥᱴᱨᱤ ᱡᱮ ᱱᱩᱠᱤᱱ ᱪᱮᱫ ᱞᱟᱛᱟᱨ ᱥᱮᱫ ᱟᱬᱜᱚ ᱵᱚᱱᱟ? ᱟᱯᱮ ᱪᱮᱫ ᱯᱮ ᱞᱟᱹᱭᱟ ᱛᱟᱵᱚᱱ ᱢᱟ, ᱪᱮ ᱱᱚᱣᱟ ᱠᱟᱛᱷᱟ ᱪᱮᱫ ᱥᱟᱹᱨᱤ ᱜᱮᱭᱟ? ᱟᱨ ᱡᱩᱫᱤ ᱥᱟᱹᱨᱤ ᱜᱮᱭᱟ ᱛᱟᱵᱚᱱ ᱮᱱᱠᱷᱟᱱ ᱫᱚ ᱱᱤᱦᱟᱹᱛ ᱜᱮ ᱟᱯᱮ ᱤᱧ ᱱᱚᱣᱟ ᱨᱮᱭᱟᱜ ᱨᱤᱯᱞᱟᱭ ᱛᱟᱵᱚᱱ ᱤᱧ ᱠᱚᱢᱮᱱᱴ ᱥᱮᱠᱥᱚᱱ ᱨᱮ ᱤᱢᱟᱹᱧ ᱯᱮ᱾ ᱟᱨ ᱛᱮᱦᱮᱧ ᱛᱟᱵᱚᱱ ᱦᱟᱸᱜ ᱤᱧ ᱱᱚᱣᱟ ᱵᱷᱤᱰᱤᱭᱳᱧ ᱵᱮᱱᱟᱣᱮᱫ ᱛᱟᱵᱚᱱ ᱦᱮᱸ, ᱡᱮ ᱫᱩᱠ ᱫᱷᱟᱨᱟ ᱵᱩᱡᱷᱟᱹᱜ ᱠᱟᱱᱟ ᱛᱟᱵᱚᱱ ᱡᱮ ᱵᱟᱝᱟ ᱤᱧ ᱛᱮᱦᱮᱧ ᱢᱟᱱᱮ ᱤᱧ ᱟᱞᱮ ᱱᱤᱡᱮᱨ ᱯᱟᱹᱨᱤᱥ ᱠᱩᱲᱤ, ᱵᱟᱝ ᱟᱞᱮ ᱡᱟᱹᱛᱤ ᱠᱩᱲᱤ ᱟᱨ ᱵᱟᱝ ᱟᱞᱮ ᱴᱟᱭᱴᱮᱞ ᱢᱤᱫᱴᱟᱝ ᱫᱟᱹᱭ ᱦᱚᱲᱟᱜ ᱛᱮᱦᱮᱧ ᱵᱷᱤᱰᱤᱭᱳᱧ ᱵᱮᱱᱟᱣᱮᱫ ᱛᱟᱵᱚᱱ ᱦᱟᱸᱜ᱾ ᱟᱨ ᱵᱷᱤᱰᱤᱭᱳ ᱵᱮᱱᱟᱣ ᱛᱤᱧ ᱵᱟᱫᱽᱫᱷᱚᱭᱮᱱᱟ ᱛᱟᱵᱚᱱ ᱡᱮ ᱵᱟᱝᱟ ᱤᱧ ᱱᱚᱣᱟ ᱫᱚ ᱤᱧᱟᱹᱜ ᱵᱷᱤᱰᱤᱭᱳ ᱵᱮᱱᱟᱣ ᱨᱮᱫᱚ ᱱᱚᱣᱟ ᱜᱮ ᱢᱤᱫᱴᱟᱝ ᱨᱤᱡᱤᱱ ᱛᱟᱵᱚᱱ ᱡᱮ ᱵᱟᱝᱟ ᱟᱵᱚ ᱡᱟᱦᱟᱸ ᱛᱤᱱᱟᱹᱜ ᱢᱮᱱᱟᱜ ᱠᱚᱣᱟ ᱵᱚᱱᱟ ᱟᱵᱚ ᱥᱟᱱᱛᱟᱲ ᱤᱱᱰᱟᱥᱴᱨᱤ ᱨᱮ, ᱡᱮ ᱱᱚᱣᱟ ᱵᱷᱤᱰᱤᱭᱳ ᱯᱟᱪᱮᱫ ᱟᱯᱮ ᱴᱷᱮᱱ ᱯᱟᱥᱱᱟᱜ ᱛᱟᱵᱚᱱ᱾ ᱟᱨ ᱟᱯᱮ ᱠᱚ ᱧᱮᱞ ᱠᱟᱛᱮ ᱱᱚᱣᱟ ᱠᱤᱪᱷᱩ ᱪᱮᱫᱚᱜ ᱯᱮ ᱛᱟᱵᱚᱱ ᱡᱮ ᱵᱟᱝ ᱱᱚᱣᱟ ᱟᱵᱚ ᱡᱟᱦᱟᱸ ᱛᱤᱱᱟᱹᱜ ᱠᱟᱹᱢᱤ ᱠᱟᱱᱟ ᱵᱚ ᱟᱵᱚ ᱥᱟᱱᱛᱟᱲ ᱤᱱᱰᱟᱥᱴᱨᱤ ᱨᱮ ᱡᱮ ᱵᱟᱝ ᱱᱚᱣᱟ ᱱᱚᱝᱠᱟᱱ ᱜᱟᱹᱞᱛᱤ ᱵᱟᱵᱚ ᱠᱟᱹᱢᱤᱭᱟ ᱛᱟᱵᱚᱱ᱾ ᱟᱨ ᱡᱟᱦᱟᱸ ᱛᱤᱱᱟᱹᱜ ᱛᱟᱵᱚᱱ ᱡᱟᱶᱟᱭ ᱢᱮᱱᱟᱜ ᱠᱚᱣᱟ ᱵᱟᱝ ᱟᱨ ᱡᱟᱦᱟᱸ ᱛᱤᱱᱟᱹᱜ ᱨᱮᱸᱜᱮᱡ ᱠᱚᱲᱟ ᱨᱮᱯᱮ ᱡᱟᱶᱟᱭ ᱠᱟᱱᱟ ᱛᱟᱵᱚᱱ ᱦᱟᱸᱜ, ᱩᱱᱠᱩ ᱫᱚ ᱛᱤᱥ ᱦᱚᱸ ᱟᱞᱚᱯᱮ ᱵᱟᱹᱜᱤ ᱠᱚᱣᱟ ᱛᱟᱵᱚᱱ, ᱤᱧ ᱫᱚ ᱱᱚᱣᱟᱧ ᱢᱮᱱᱟ ᱛᱟᱵᱚᱱ ᱦᱮᱸ᱾ ᱟᱨ ᱛᱮᱦᱮᱧ ᱟᱯᱮ ᱯᱮ ᱵᱟᱹᱜᱤᱭᱟ ᱛᱟᱵᱚᱱ, ᱛᱮᱦᱮᱧ ᱟᱯᱮ ᱯᱮ ᱵᱟᱹᱜᱤᱭᱟ ᱟᱨ ᱛᱮᱦᱮᱧ ᱞᱮᱠᱟ ᱜᱮ ᱟᱯᱮ ᱯᱮ ᱚᱯᱚᱢᱟᱱᱚᱜ ᱛᱟᱵᱚᱱᱟ, ᱟᱯᱮ ᱯᱮ ᱚᱯᱚᱢᱟᱱᱚᱜ ᱛᱟᱵᱚᱱᱟ᱾ ᱡᱟᱦᱟᱸ ᱞᱮᱠᱟ ᱱᱩᱭ ᱱᱤᱨᱢᱚᱞ ᱫᱟᱹᱭ ᱛᱟᱹᱠᱤᱱ ᱦᱟᱸᱜ ᱛᱮᱦᱮᱧ ᱱᱩᱠᱤᱱᱟᱜ ᱱᱚᱣᱟ ᱯᱟᱦᱪᱩᱨ ᱠᱤᱱ ᱦᱮᱡ ᱟᱠᱟᱱ ᱛᱟᱵᱚᱱᱟ ᱦᱟᱸᱜ᱾ ᱟᱨ ᱤᱧᱟᱹᱜ ᱥᱮᱱ ᱛᱟᱵᱚᱱ ᱱᱚᱣᱟ ᱵᱷᱤᱰᱤᱭᱳ ᱡᱚᱛᱚ ᱜᱮ ᱠᱩᱥᱤᱭᱟᱜ ᱠᱟᱱ ᱛᱟᱵᱚᱱᱟ ᱦᱮᱸ᱾ ᱟᱨ ᱪᱮᱫ ᱤᱧ ᱢᱮᱛᱟ ᱵᱚᱱ ᱡᱟᱹᱥᱛᱤ ᱢᱮᱱ ᱨᱮᱭᱟᱜ ᱤᱧᱟᱹᱜ ᱪᱮᱫ ᱚᱯᱥᱮᱱ ᱵᱟᱹᱱᱩᱜᱼᱟ ᱛᱟᱵᱚᱱ᱾ ᱟᱨ ᱱᱤᱛᱚᱜ ᱤᱧ ᱨᱩᱣᱟᱹᱲ ᱤᱫᱤᱭᱮᱫ ᱛᱟᱵᱚᱱᱟ ᱦᱟᱸᱜ, ᱤᱧ ᱦᱚᱸ ᱫᱟᱠᱟ ᱠᱚ ᱵᱟᱹᱧ ᱡᱚᱢ ᱟᱠᱟᱫ ᱛᱟᱵᱚᱱ᱾ ᱟᱨ ᱱᱤᱛᱚᱜ ᱦᱟᱸᱜ ᱪᱮᱫ ᱤᱧ ᱢᱮᱛᱟ ᱯᱮ ᱛᱟᱵᱚᱱᱟ, ᱡᱟᱹᱥᱛᱤ ᱵᱟᱹᱧ ᱢᱮᱛᱟ ᱯᱮ ᱛᱟᱵᱚᱱᱟ᱾ ᱟᱨ ᱡᱩᱫᱤ ᱵᱮᱥ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛ ᱜᱮ ᱵᱷᱤᱰᱤᱭᱳ ᱛᱟᱵᱚᱱ ᱦᱟᱸᱜ ᱵᱷᱟᱭᱨᱟᱞ ᱯᱮ᱾ ᱟᱨ ᱢᱩᱪᱟᱹᱫ ᱨᱮ ᱱᱤᱭᱟᱹ ᱜᱮᱧ ᱞᱟᱹᱭ ᱛᱟᱵᱚᱱᱟ ᱦᱟᱸᱜ, ᱱᱤᱨᱢᱚᱞᱟ ᱥᱚᱨᱮᱱ ᱫᱟᱹᱭ ᱛᱟᱹᱠᱤᱱ ᱴᱷᱮᱱ ᱤᱠᱟᱹᱧ ᱠᱷᱚᱡᱚᱜ ᱠᱟᱱᱟ ᱡᱮ ᱵᱟᱝᱟ ᱛᱮᱦᱮᱧ ᱟᱹᱵᱤᱱᱟᱜ ᱵᱷᱤᱰᱤᱭᱳᱧ ᱵᱮᱱᱟᱣ ᱠᱮᱫ ᱛᱟᱵᱚᱱᱟ ᱦᱟᱸᱜ ᱤᱧ᱾ ᱟᱨ ᱵᱮᱱᱟᱣ ᱛᱤᱧ ᱵᱟᱫᱽᱫᱷᱚᱭᱮᱱᱟ ᱛᱟᱵᱚᱱ ᱡᱮ ᱟᱹᱵᱤᱱ ᱧᱮᱞ ᱠᱟᱛᱮ ᱠᱤᱪᱷᱩ ᱦᱚᱲ ᱠᱚ ᱪᱮᱫᱚᱜ ᱢᱟ ᱟᱨ ᱪᱮᱫ ᱱᱚᱝᱠᱟ ᱜᱟᱞᱟᱛ ᱟᱞᱚ ᱠᱚ ᱠᱟᱹᱢᱤ ᱢᱟ ᱛᱟᱵᱚᱱ ᱦᱮᱸ᱾ ᱟᱨ ᱵᱟᱠᱷᱟᱡ ᱫᱚ ᱟᱹᱵᱤᱱ ᱞᱮᱠᱟᱜᱮ ᱟᱨᱦᱚᱸ ᱫᱤᱥᱚᱢ ᱨᱮ ᱟᱹᱰᱤᱜᱟᱱ ᱦᱚᱲ ᱵᱟᱹᱲᱤᱡ ᱠᱟᱹᱢᱤᱭᱟᱠᱚ ᱟᱨ ᱪᱮᱫ ᱠᱚ ᱢᱮᱢᱮᱱ ᱞᱟᱹᱜᱤᱫ ᱚᱠᱚᱭ ᱦᱚᱸ ᱵᱟᱠᱚ ᱛᱟᱦᱮᱱᱟ᱾ ᱛᱚ ᱴᱷᱤᱠ ᱜᱮᱭᱟ ᱛᱟᱵᱚᱱ, ᱡᱟᱹᱥᱛᱤ ᱵᱟᱝ ᱰᱮᱨᱤ ᱠᱟᱛᱮ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱦᱟᱸᱜ ᱛᱮᱦᱮᱧ ᱱᱚᱰᱮᱧ ᱠᱮᱪᱮᱫᱮᱫ ᱛᱟᱵᱚᱱ᱾ ᱢᱟ ᱛᱚᱵᱮ ᱟᱨᱦᱚᱸ ᱢᱩᱪᱟᱹᱫ ᱨᱮ ᱥᱟᱱᱟᱢ ᱠᱚ ᱡᱚᱦᱟᱨ᱾